ᱥᱟᱱᱟᱢ ᱠᱚ ᱡᱚᱦᱟᱨ, ᱵᱷᱚᱸᱡᱽ ᱟᱹᱥᱤ ᱵᱞᱚᱜ ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱦᱟᱸᱜ ᱨᱚᱵᱤᱱᱫᱨᱚ ᱦᱟᱸᱥᱫᱟ᱾ ᱟᱥᱟᱭᱟᱹᱧ ᱥᱟᱱᱟᱢ ᱠᱚ ᱛᱟᱵᱚ ᱱᱟᱯᱟᱭ ᱨᱮ ᱢᱮᱱᱟᱜ ᱟᱠᱟᱫ ᱯᱮ ᱛᱮ ᱤᱧ ᱦᱚᱸ ᱱᱚᱝᱠᱟ ᱱᱟᱯᱟᱭ ᱨᱮ ᱢᱮᱱᱟᱜ ᱟᱠᱟᱫᱤᱧᱟ᱾ ᱛᱚ ᱜᱟᱛᱮ ᱠᱚ, ᱛᱮᱦᱮᱧ ᱟᱵᱚ ᱛᱟᱞᱟᱨᱮ ᱟᱨ ᱢᱤᱫᱴᱟᱝ ᱱᱟᱣᱟᱱᱟᱜ ᱵᱷᱤᱰᱤᱭᱳ ᱟᱹᱜᱩ ᱠᱟᱛᱮ ᱞᱤᱧ ᱦᱮᱡ ᱥᱮᱴᱮᱨ ᱜᱚᱫ ᱟᱠᱟᱱᱟ, ᱡᱟᱦᱟᱸ ᱪᱮ ᱱᱚᱣᱟ ᱥᱤᱨᱯᱟᱹ ᱥᱳᱲᱮ ᱡᱚᱢ᱾ ᱛᱚ ᱱᱚᱣᱟ ᱫᱚ ᱦᱟᱸᱜ ᱯᱟᱲᱟᱜ ᱠᱟᱱᱟ ᱟᱵᱚ ᱵᱷᱚᱸᱡᱽ ᱫᱤᱥᱚᱢ ᱨᱮᱭᱟᱜ ᱡᱚᱥᱯᱩᱨ ᱵᱞᱚᱠ ᱦᱟᱸᱜ ᱯᱚᱰᱟᱜᱚᱲ ᱡᱷᱤᱞᱤ ᱦᱟᱸᱜ ᱥᱤᱨᱯᱟᱹ ᱥᱳᱲᱮ ᱠᱚ ᱡᱚᱢ ᱦᱚᱪᱚᱭᱮᱫᱼᱟ᱾ ᱛᱚᱵᱮ ᱱᱚᱣᱟ ᱵᱷᱤᱰᱤᱭᱳ ᱜᱮ ᱤᱧ ᱫᱮᱠᱷᱟᱣ ᱟᱵᱚᱱᱟ, ᱢᱟᱲᱟᱝ ᱥᱮᱫ ᱧᱮᱞ ᱢᱟ ᱪᱮᱫ ᱞᱮᱠᱟ ᱠᱚ ᱡᱟᱣᱨᱟᱜ ᱠᱟᱱᱟ, ᱠᱩᱥᱤ ᱨᱟᱹᱥᱠᱟᱹ ᱪᱮᱫ ᱞᱮᱠᱟ ᱦᱩᱭᱩᱜ ᱠᱟᱱᱟ᱾ ᱛᱚ ᱥᱟᱶ ᱨᱮ ᱦᱟᱸᱜ ᱢᱮᱱᱟᱭᱟ ᱫᱮᱵᱽᱨᱟᱡᱽ ᱫᱟᱫᱟ ᱛᱟᱹᱞᱤᱧ, ᱱᱤᱭᱟᱹ ᱨᱮ ᱩᱱᱤ ᱦᱚᱸ ᱵᱷᱤᱰᱤᱭᱳ ᱵᱮᱱᱟᱣ ᱨᱮ ᱪᱷᱩᱴᱟᱹᱣ ᱠᱟᱱᱟ᱾ ᱛᱚᱵᱮ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱧᱮᱞ ᱢᱟ, ᱟᱨ ᱡᱩᱫᱤ ᱱᱚᱣᱟ ᱪᱮᱱᱮᱞ ᱜᱮ ᱦᱟᱸᱜ ᱯᱮ ᱱᱟᱣᱟ ᱜᱮ ᱮᱱᱠᱷᱟᱱ ᱱᱚᱣᱟ ᱪᱮᱱᱮᱞ ᱛᱟᱵᱚ ᱥᱟᱵᱥᱠᱨᱟᱭᱤᱵ ᱠᱟᱛᱮ ᱫᱚᱦᱚ ᱠᱟᱜ ᱯᱮ᱾ ᱱᱚᱝᱠᱟ ᱜᱮ ᱟᱨᱦᱚᱸ ᱢᱟᱲᱟᱝ ᱥᱮᱫ ᱱᱟᱯᱟᱭ ᱱᱟᱯᱟᱭ ᱵᱷᱤᱰᱤᱭᱳ ᱟᱹᱜᱩ ᱞᱟᱹᱜᱤᱫ ᱦᱟᱸᱜ ᱞᱤᱧ ᱠᱩᱨᱩᱢᱩᱴᱩᱭᱟ᱾ ᱛᱚᱵᱮ ᱫᱮᱞᱟ ᱵᱚᱱ ᱡᱟᱹᱥᱛᱤ ᱵᱟᱝ ᱠᱟᱛᱮ ᱛᱮᱦᱮᱧᱟᱜ ᱵᱷᱤᱰᱤᱭᱳ ᱵᱚᱱ ᱡᱷᱟᱲᱠᱷᱚᱸᱰ ᱠᱷᱚᱱ᱾ ᱴᱟᱴᱟ᱾ ᱴᱟᱴᱟ᱾ ᱡᱷᱟᱲᱠᱷᱚᱸᱰ ᱠᱷᱚᱱ? ᱦᱳᱭ᱾ ᱡᱷᱟᱲᱠᱷᱚᱸᱰ ᱠᱷᱚᱱ ᱳᱰᱤᱥᱟ ᱫᱤᱥᱚᱢ ᱥᱮ ᱵᱟᱝ? ᱦᱳᱭ᱾ ᱟᱫᱚ ᱱᱚᱰᱮ ᱯᱮ ᱦᱮᱡ ᱟᱠᱟᱱ ᱫᱚ ᱪᱮᱫ ᱞᱮᱠᱟ ᱯᱮᱲᱟ ᱠᱚᱫᱚ? ᱡᱷᱤ ᱛᱟᱠᱚ ᱚᱲᱟᱜ᱾ ᱡᱷᱤ ᱛᱟᱠᱚ ᱚᱲᱟᱜ? ᱦᱳᱭ᱾ ᱟᱨ ᱪᱮᱫ ᱞᱮᱠᱟ ᱡᱷᱤ ᱪᱮᱫ ᱞᱮᱠᱟ ᱮᱢᱟ ᱯᱮᱭᱟ ᱡᱚᱢ ᱠᱚ? ᱵᱮᱥ ᱜᱮ᱾ ᱵᱮᱥ ᱜᱮ? ᱡᱟᱝ ᱫᱷᱟᱨᱟ ᱪᱮ ᱡᱤᱞ ᱫᱷᱟᱨᱟ? ᱡᱤᱞ ᱜᱮ᱾ ᱡᱤᱞ ᱜᱮ᱾ ᱡᱤᱞ ᱫᱷᱟᱨᱟ? ᱦᱳᱭ᱾ ᱟᱨ ᱱᱚᱰᱮ ᱦᱚᱲ ᱠᱚ ᱧᱮᱞᱛᱮ ᱛᱤᱱᱟᱹᱜ ᱨᱟᱹᱥᱠᱟᱹ ᱯᱮ ᱵᱩᱡᱷᱟᱹᱣᱟ? ᱢᱟᱱᱮ ᱛᱮᱦᱮᱧ ᱡᱟᱦᱟᱸ ᱯᱨᱚᱛᱷᱚᱢ ᱫᱷᱟᱣ ᱞᱮ ᱦᱮᱡ ᱟᱠᱟᱱᱟ᱾ ᱛᱤᱱᱟᱹᱜ ᱨᱟᱹᱥᱠᱟᱹ ᱯᱮ ᱵᱩᱡᱷᱟᱹᱣᱮᱫᱼᱟ? ᱯᱨᱚᱛᱷᱚᱢ ᱫᱷᱟᱣ ᱞᱮ ᱦᱮᱡ ᱟᱠᱟᱱᱟ ᱛᱚ ᱡᱟᱹᱥᱛᱤ ᱵᱷᱤᱲ ᱜᱮᱞᱮ ᱵᱩᱡᱷᱟᱹᱣᱮᱫᱼᱟ᱾ ᱳᱰᱤᱥᱟ ᱫᱚ ᱯᱷᱟᱥᱴ ᱴᱟᱭᱤᱢ ᱯᱮ ᱦᱮᱡ ᱟᱠᱟᱱᱟ? ᱵᱟᱝ ᱜᱮ, ᱳᱰᱤᱥᱟ ᱨᱮᱱ ᱜᱮ ᱠᱟᱱᱟᱞᱮ ᱟᱞᱮ ᱫᱚ᱾ ᱚ ᱦᱚ ᱦᱚ᱾ ᱱᱚᱰᱮ ᱯᱨᱚᱛᱷᱚᱢ ᱫᱷᱟᱣ ᱞᱮ ᱦᱮᱡ ᱟᱠᱟᱱᱟ᱾ ᱟᱫᱚ ᱟᱯᱮ ᱟᱹᱛᱩ ᱫᱚ ᱮᱱᱠᱷᱟᱱ ᱫᱚ ᱚᱠᱟᱨᱮ? ᱟᱞᱮ ᱫᱚ ᱢᱚᱥᱟᱞ ᱠᱟᱴᱟ᱾ ᱢᱚᱥᱟᱞ ᱠᱟᱴᱟ᱾ ᱢᱚᱥᱟᱞ ᱠᱟᱴᱟ? ᱦᱮᱸ᱾ ᱵᱤᱥᱩᱭ ᱵᱞᱚᱠ? ᱦᱳᱭ᱾ ᱟᱪᱪᱷᱟ, ᱟᱪᱪᱷᱟ᱾ ᱥᱩᱨ ᱥᱩᱯᱩᱨ ᱨᱮᱱ ᱜᱮ ᱛᱚᱵᱮ ᱵᱟᱝ? ᱟᱪᱪᱷᱟ, ᱟᱪᱪᱷᱟ᱾ ᱟᱫᱚ ᱡᱷᱟᱲᱠᱷᱚᱸᱰ ᱥᱮᱫ ᱫᱚ ᱪᱮᱫ ᱞᱮᱠᱟ? ᱡᱚᱢ ᱠᱚ ᱦᱩᱭᱩᱜᱼᱟ ᱪᱮ ᱵᱟᱝᱟ? ᱱᱚᱝᱠᱟ ᱯᱨᱟᱭ ᱡᱤᱞ ᱡᱚᱢ ᱠᱚ? ᱚᱱᱠᱟ ᱫᱚ ᱵᱟᱭ ᱦᱩᱭᱩᱜᱼᱟ᱾ ᱵᱟᱭ ᱦᱩᱭᱩᱜᱼᱟ? ᱵᱟᱝ ᱜᱮ᱾ ᱟᱞᱮ ᱥᱮᱫ ᱫᱚ ᱵᱟᱭ ᱦᱩᱭᱩᱜᱼᱟ᱾ ᱟᱨ ᱚᱱᱛᱮ ᱫᱚ ᱱᱚᱝᱠᱟ ᱞᱟᱜᱽᱬᱮ ᱮᱱᱮᱡ ᱫᱚᱝ ᱮᱱᱮᱡ ᱚᱱᱠᱟ ᱫᱚ ᱵᱟᱝ ᱦᱩᱭᱩᱜᱼᱟ? ᱱᱚᱣᱟ ᱞᱟᱜᱽᱬᱮ ᱮᱱᱮᱡ ᱛᱮ ᱡᱟᱦᱟᱸ ᱦᱩᱭᱩᱜᱼᱟ, ᱵᱟᱦᱟ ᱠᱚᱨᱮ᱾ ᱚ ᱦᱚᱸ᱾ ᱟᱨ ᱚᱱᱠᱟ ᱫᱚ ᱵᱟᱝᱟ? ᱵᱟᱝ ᱜᱮ᱾ ᱟᱨ ᱛᱮᱦᱮᱧ ᱧᱤᱫᱟᱹ ᱪᱮᱫ ᱠᱚᱠᱚ ᱫᱚᱦᱚ ᱟᱠᱟᱫ ᱱᱚᱣᱟ ᱟᱹᱛᱩ ᱨᱮ? ᱵᱟᱞᱮ ᱵᱟᱲᱟᱭᱟ ᱟᱞᱮ ᱫᱚ᱾ ᱡᱷᱤ ᱛᱮᱠᱚ ᱵᱟᱠᱚ ᱞᱟᱹᱭ ᱵᱟᱲᱟᱭᱮᱫᱼᱟ? ᱟᱞᱮ ᱫᱚ ᱦᱟᱱᱛᱮ ᱥᱮᱫ ᱨᱮ ᱦᱮᱱᱟᱜ ᱥᱮ᱾ ᱚᱠᱟ ᱥᱮᱫ? ᱵᱟᱹᱧ ᱵᱟᱰᱟᱭᱟ ᱚᱱᱟ ᱪᱮᱫ ᱴᱚᱞᱟ, ᱦᱟᱱᱛᱮ ᱡᱷᱤᱞᱤ᱾ ᱚ, ᱡᱷᱤᱞᱤ᱾ ᱟᱹᱰᱤ ᱥᱟᱺᱜᱤᱧ ᱠᱷᱚᱱ ᱜᱮᱯᱮ ᱦᱮᱡ ᱟᱠᱟᱱᱟ ᱛᱚᱵᱮ ᱚᱸᱰᱮ ᱠᱷᱚᱱ ᱦᱚᱸ? ᱦᱳᱭ᱾ ᱟᱨ ᱱᱚᱰᱮ ᱠᱷᱚᱱ ᱛᱤᱱᱟᱹᱜ ᱡᱷᱤᱞᱤ ᱢᱟ 2 ᱠᱤᱞᱳᱢᱤᱴᱟᱨ ᱜᱟᱱ ᱦᱩᱭᱩᱜᱼᱟ᱾ ᱦᱳᱭ, ᱦᱳᱭ ᱯᱟᱞᱮ᱾ ᱟᱫᱚ ᱴᱟᱴᱟ ᱠᱷᱚᱱ, ᱴᱟᱴᱟ ᱨᱮ ᱨᱟᱹᱥᱠᱟᱹ ᱵᱩᱡᱷᱟᱹᱜᱼᱟ ᱱᱚᱝᱠᱟ ᱪᱮ ᱳᱰᱤᱥᱟ ᱨᱮ ᱡᱟᱹᱥᱛᱤ ᱨᱟᱹᱥᱠᱟᱹ ᱵᱩᱡᱷᱟᱹᱜᱼᱟ? ᱳᱰᱤᱥᱟ ᱨᱮ᱾ ᱳᱰᱤᱥᱟ ᱨᱮ? ᱦᱳᱭ᱾ ᱟᱫᱚ ᱜᱟᱯᱟ ᱡᱮᱢᱚᱱ ᱞᱟᱹᱭᱮᱫᱼᱟ ᱠᱚ ᱞᱟᱜᱽᱬᱮ ᱮᱱᱮᱡ ᱠᱚ ᱢᱮᱱᱟᱜᱼᱟ, ᱟᱫᱚ ᱮᱱᱮᱡ ᱟᱵᱚᱱ ᱵᱟᱝᱟ? ᱮᱱᱮᱡᱟᱹᱧ᱾ ᱮᱱᱮᱡ ᱟᱵᱚᱱ? ᱦᱳᱭ᱾ ᱟᱨ ᱚᱱᱠᱟ ᱚᱠᱟ ᱠᱚᱨᱮ ᱯᱮ ᱦᱮᱡ ᱵᱟᱲᱟ ᱟᱠᱟᱱᱟ ᱳᱰᱤᱥᱟ? ᱦᱮᱡ ᱵᱟᱲᱟ ᱟᱠᱟᱱᱟᱞᱮ ᱜᱮ᱾ ᱯᱨᱟᱭ ᱡᱤᱞ ᱡᱚᱢ ᱠᱚ ᱱᱤᱭᱟᱹ ᱥᱮᱨᱢᱟ? ᱱᱤᱭᱟᱹ ᱥᱮᱨᱢᱟ ᱫᱚ ᱱᱚᱰᱮ ᱨᱮᱜᱮ ᱯᱨᱚᱛᱷᱚᱢ ᱫᱷᱟᱣ ᱫᱚ᱾ ᱱᱚᱰᱮ ᱜᱮ? ᱟᱨ ᱚᱱᱠᱟ ᱫᱚ ᱥᱯᱳᱨᱴ ᱠᱚ? ᱥᱤᱢᱲᱟᱹ ᱞᱮ ᱦᱮᱡ ᱞᱮᱱᱟ᱾ ᱥᱤᱢᱲᱟᱹ? ᱥᱤᱢᱲᱟᱹ᱾ ᱥᱤᱢᱲᱟᱹ, ᱥᱤᱢᱲᱟᱹ᱾ ᱦᱳᱭ᱾ ᱪᱮᱫ ᱠᱚᱠᱚ ᱞᱟᱹᱭ ᱵᱟᱲᱟ ᱠᱮᱜᱼᱟ᱾ ᱟᱨ ᱟᱞᱮ ᱥᱮᱫ ᱠᱷᱚᱱ ᱵᱤᱴᱤ ᱟᱹᱰᱤ ᱟᱹᱰᱤ ᱟᱭᱢᱟ ᱥᱟᱨᱦᱟᱣ᱾ ᱠᱟᱞᱚᱢ ᱡᱩᱫᱤ ᱠᱚ ᱡᱚᱢ ᱠᱚᱣᱟ, ᱦᱤᱡᱩᱜᱼᱟ ᱪᱚᱢ ᱵᱟᱝᱟ? ᱦᱤᱡᱩᱜ ᱜᱤᱭᱟᱹᱧ᱾ ᱦᱤᱡᱩᱜ ᱜᱮᱭᱟ ᱛᱚᱵᱮ? ᱴᱷᱤᱠ ᱜᱮᱭᱟ ᱵᱤᱴᱤ, ᱛᱚᱵᱮ ᱡᱚᱦᱟᱨ ᱜᱮ᱾ ᱡᱚᱦᱟᱨ ᱜᱮ᱾ ᱛᱚ ᱵᱤᱴᱤ, ᱯᱩᱭᱞᱩ ᱨᱮ ᱡᱚᱦᱟᱨ ᱜᱮ᱾ ᱦᱮᱸ? ᱯᱩᱭᱞᱩ ᱨᱮ ᱡᱚᱦᱟᱨ ᱜᱮ᱾ ᱡᱚᱦᱟᱨ ᱜᱮ ᱟᱹᱞᱤᱧ᱾ ᱟᱨ ᱚᱠᱟ ᱠᱷᱚᱱ ᱵᱤᱱ ᱦᱮᱡ ᱟᱠᱟᱱᱟ? ᱪᱟᱹᱠᱲᱤ᱾ ᱪᱟᱹᱠᱲᱤ ᱠᱷᱚᱱ? ᱦᱳᱭ᱾ ᱱᱚᱰᱮ ᱠᱷᱚᱱ ᱫᱚ ᱛᱤᱱᱟᱹᱜ ᱥᱟᱺᱜᱤᱧᱟ ᱚᱱᱛᱮ ᱫᱚ? ᱟᱹᱰᱤ ᱫᱚ ᱵᱟᱭ ᱥᱩᱨᱟ, ᱥᱩᱨ ᱫᱷᱟᱨᱟ ᱜᱮᱭᱟ᱾ ᱥᱩᱨ ᱫᱷᱟᱨᱟ ᱜᱮᱭᱟ? ᱦᱳᱭ᱾ ᱱᱚᱰᱮ ᱫᱚ ᱡᱚᱴᱟ ᱫᱷᱟᱨᱟ ᱜᱮ ᱪᱮ ᱯᱮᱲᱟ ᱠᱚ ᱢᱮᱱᱟᱜ ᱠᱚᱣᱟ? ᱯᱮᱲᱟ ᱠᱚ ᱢᱮᱱᱟᱜ ᱠᱚᱣᱟ᱾ ᱯᱮᱲᱟ ᱠᱚ, ᱪᱮᱫ ᱞᱮᱠᱟ ᱯᱮᱲᱟ ᱫᱚ? ᱦᱟᱲᱟᱢ ᱵᱟᱵᱟᱭ ᱯᱷᱩᱞ ᱯᱮᱲᱟ ᱞᱮᱱᱟ ᱛᱮᱦᱮᱧ ᱫᱚ᱾ ᱦᱟᱲᱟᱢ ᱵᱟᱵᱟᱭ ᱯᱷᱩᱞ ᱯᱮᱲᱟ ᱞᱮᱱᱟ᱾ ᱟᱫᱚ ᱱᱚᱰᱮ ᱪᱮᱫ ᱞᱮᱠᱟ ᱠᱚ ᱮᱢ ᱵᱟᱲᱟ ᱠᱮᱜᱼᱟ? ᱵᱮᱥ ᱜᱮ᱾ ᱡᱤᱞ ᱡᱟᱝ ᱠᱚ ᱪᱮᱫ ᱞᱮᱠᱟ ᱵᱤᱱ ᱯᱟᱲᱟᱣ ᱠᱟᱱᱟ? ᱵᱮᱥ ᱜᱮ, ᱡᱤᱞ ᱦᱚᱸ ᱡᱟᱝ ᱦᱚᱸ, ᱦᱳᱭ᱾ ᱟᱪᱪᱷᱟ, ᱪᱮᱫ ᱞᱮᱠᱟ ᱢᱤᱫ ᱯᱷᱩᱲᱩᱜ ᱜᱮ ᱪᱮ ᱵᱟᱨ ᱯᱷᱩᱲᱩᱜ ᱠᱟᱛᱮ ᱪᱮᱫ ᱞᱮᱠᱟ ᱵᱤᱱ ᱯᱟᱲᱟᱣ ᱵᱟᱲᱟ ᱠᱟᱱᱟ? ᱦᱚᱸ, ᱢᱤᱫ ᱯᱷᱩᱲᱩᱜ ᱠᱟᱛᱮ᱾ ᱟᱨ ᱦᱟᱱᱛᱮ ᱢᱟ ᱵᱟᱨ ᱯᱷᱩᱲᱩᱜ ᱠᱚ ᱮᱢᱟᱜ ᱠᱚᱣᱟ᱾ ᱦᱳᱭ᱾ ᱱᱚᱰᱮ ᱢᱤᱫ ᱯᱷᱩᱲᱩᱜ ᱜᱮ ᱥᱮᱴᱮᱨ ᱞᱮᱱᱟ? ᱦᱳᱭ, ᱢᱤᱫ ᱯᱷᱩᱲᱩᱜ ᱜᱮ᱾ ᱟᱨ ᱛᱮᱦᱮᱧ ᱡᱟᱦᱟᱸ ᱠᱚ ᱡᱚᱢ ᱦᱚᱪᱚ ᱠᱮᱫ ᱵᱚᱱᱟ, ᱡᱟᱦᱟᱸ ᱪᱮ ᱯᱚᱲᱟᱜᱚᱲ ᱟᱨ ᱡᱷᱤᱞᱤ ᱡᱚᱢ ᱪᱮ ᱪᱮᱫ ᱡᱟᱦᱟᱸ ᱡᱷᱤᱞᱤ᱾ ᱢᱮᱥᱟ ᱠᱟᱛᱮ, ᱦᱳᱭ᱾ ᱛᱤᱱᱟᱹᱜ ᱨᱟᱹᱥᱠᱟᱹ ᱵᱤᱱ ᱵᱩᱡᱷᱟᱹᱣ ᱠᱮᱜᱼᱟ ᱱᱚᱰᱮ ᱦᱮᱡ ᱠᱟᱛᱮ? ᱟᱹᱰᱤ ᱨᱟᱹᱥᱠᱟᱹ ᱜᱮ᱾ ᱟᱹᱰᱤ ᱨᱟᱹᱥᱠᱟᱹ ᱜᱮ? ᱦᱳᱭ᱾ ᱟᱨ ᱚᱠᱟ ᱠᱚᱨᱮ ᱚᱱᱠᱟ ᱵᱤᱱ ᱥᱮᱱ ᱵᱟᱲᱟ ᱟᱠᱟᱱᱟ? ᱟᱨ ᱚᱱᱠᱟ ᱫᱚ ᱚᱠᱟ ᱨᱮᱦᱚᱸ ᱵᱟᱝᱟ᱾ ᱱᱤᱭᱟᱹ ᱥᱮᱨᱢᱟ ᱫᱚ ᱱᱚᱰᱮ ᱴᱤᱝᱜᱤᱨᱤᱭᱟᱹ᱾ ᱴᱤᱝᱜᱤᱨᱤᱭᱟᱹ? ᱦᱳᱭ᱾ ᱴᱤᱝᱜᱤᱨᱤᱭᱟᱹ ᱟᱨ ᱱᱚᱰᱮ ᱜᱮ? ᱦᱳᱭ᱾ ᱴᱤᱝᱜᱤᱨᱤᱭᱟᱹ ᱠᱚ ᱡᱚᱢ ᱦᱚᱪᱚ ᱠᱮᱫ ᱠᱚᱣᱟ? ᱦᱳᱭ᱾ ᱟᱫᱚ ᱱᱚᱣᱟ ᱡᱟᱦᱟᱸ ᱯᱨᱟᱭᱤᱡᱽ ᱠᱚ ᱡᱚᱢ ᱦᱚᱪᱚ ᱠᱮᱫ ᱵᱚᱱᱟ, ᱚᱱᱠᱟᱧ ᱵᱟᱲᱟᱭ ᱧᱚᱜ ᱟᱠᱟᱫ, ᱟᱹᱵᱤᱱ ᱥᱩᱨ ᱜᱮᱭᱟ ᱛᱚ, ᱪᱮᱫ ᱯᱨᱟᱭᱤᱡᱽ ᱠᱚ ᱡᱚᱢ ᱦᱚᱪᱚ ᱠᱮᱫ ᱵᱚᱱᱟ? ᱢᱟᱱᱮ ᱪᱮᱫ, ᱮᱱᱮᱡ ᱥᱮᱨᱮᱧ ᱛᱮ, ᱡᱮ ᱰᱨᱟᱢᱟ ᱛᱮ, ᱪᱮ ᱯᱷᱩᱴᱵᱚᱞ ᱠᱷᱮᱞ ᱠᱚᱛᱮ, ᱪᱮ ᱠᱨᱤᱠᱮᱴ ᱠᱚᱛᱮ, ᱚᱱᱠᱟ ᱪᱮᱫ ᱛᱮ? ᱯᱷᱩᱴᱵᱚᱞ᱾ ᱯᱷᱩᱴᱵᱚᱞ ᱛᱮ᱾ ᱦᱳᱭ᱾ ᱟᱨ ᱛᱮᱦᱮᱧ ᱧᱤᱫᱟᱹ ᱪᱮᱫ ᱠᱚ ᱢᱮᱱᱟᱜᱼᱟ ᱚᱱᱠᱟ? ᱪᱮᱫ ᱠᱚ? ᱰᱨᱟᱢᱟ᱾ ᱰᱨᱟᱢᱟ ᱠᱚ? ᱦᱳᱭ᱾ ᱚᱱᱠᱟ ᱫᱚ ᱛᱤᱱᱟᱹᱜ ᱫᱤᱱ ᱯᱨᱳᱜᱨᱟᱢ ᱫᱚᱠᱚ ᱫᱚᱦᱚ ᱟᱠᱟᱫᱟ? ᱜᱟᱯᱟ᱾ ᱜᱟᱯᱟ ᱫᱷᱟᱹᱨᱤᱡ? ᱦᱳᱭ᱾ ᱜᱟᱯᱟ ᱫᱚ ᱪᱮᱫ ᱢᱮᱱᱟᱜᱼᱟ? ᱰᱷᱟᱹᱵᱩᱞ ᱮᱱᱮᱡ᱾ ᱰᱷᱟᱹᱵᱩᱞ ᱮᱱᱮᱡ? ᱦᱳᱭ᱾ ᱚᱱᱟ ᱫᱚ ᱛᱟᱨᱟᱥᱤᱧ ᱦᱩᱭᱩᱜᱼᱟ ᱪᱮ ᱧᱤᱫᱟᱹ ᱦᱩᱭᱩᱜᱼᱟ? ᱛᱟᱨᱟᱥᱤᱧ ᱦᱩᱭᱩᱜᱼᱟ ᱯᱟᱞᱮ ᱫᱚ᱾ ᱛᱟᱨᱟᱥᱤᱧ ᱠᱷᱚᱱ? ᱦᱳᱭ᱾ ᱛᱟᱨᱟᱥᱤᱧ ᱠᱷᱚᱱ ᱧᱤᱫᱟᱹ ᱫᱷᱟᱹᱨᱤᱡ᱾ ᱚᱱᱟ ᱟᱫᱚ ᱥᱤᱨᱯᱟᱹ ᱠᱚᱠᱚ ᱫᱚᱦᱚ ᱟᱠᱟᱫ ᱯᱟᱞᱮ? ᱫᱚᱦᱚ ᱟᱠᱟᱫ ᱠᱚ ᱯᱟᱞᱮ ᱫᱚ᱾ ᱫᱚᱦᱚ ᱟᱠᱟᱫ ᱠᱚ᱾ ᱚᱱᱠᱟ ᱫᱚ ᱦᱟᱸᱜ ᱴᱷᱟᱹᱣᱠᱟᱹ ᱫᱚ ᱵᱟᱹᱵᱤᱱ ᱵᱟᱲᱟᱭ ᱟᱠᱟᱫ? ᱦᱳᱭ᱾ ᱟᱫᱚ ᱪᱮᱫ ᱞᱮᱠᱟ ᱮᱱᱮᱡ ᱵᱟᱲᱟ ᱠᱚ ᱪᱮᱫ ᱞᱮᱠᱟ? ᱮᱱᱮᱡ ᱦᱩᱭᱩᱜᱼᱟ ᱪᱮ ᱵᱟᱝᱟ? ᱦᱩᱭᱩᱜᱼᱟ᱾ ᱟᱨ ᱚᱱᱠᱟ ᱞᱟᱜᱽᱲᱮ ᱮᱱᱮᱡ ᱟᱨ ᱮᱴᱟᱜ ᱠᱚᱨᱮ ᱚᱠᱟ ᱠᱚᱨᱮ ᱵᱤᱱ ᱯᱟᱨᱴᱤᱥᱤᱯᱮᱴ ᱟᱠᱟᱫᱼᱟ? ᱦᱳᱭ, ᱮᱱᱮᱡ ᱫᱚᱞᱤᱧ ᱮᱱᱮᱡ ᱟᱠᱟᱫ ᱜᱮᱭᱟ᱾ ᱟᱨ ᱯᱨᱟᱭᱤᱡᱽ ᱠᱚ ᱪᱮᱫ ᱞᱮᱠᱟ ᱵᱤᱱ ᱟᱹᱜᱩ ᱵᱟᱲᱟ ᱟᱠᱟᱫ ᱪᱮ ᱵᱟᱝ? ᱟᱹᱜᱩ ᱫᱚ ᱚᱱᱠᱟ ᱫᱚ ᱵᱟᱝᱟ, ᱱᱚᱝᱠᱟ ᱤᱭᱟᱹ ᱜᱮ᱾ ᱟᱪᱪᱷᱟ, ᱟᱹᱵᱤᱱ ᱢᱟᱵᱤᱱ ᱞᱟᱹᱭ ᱠᱮᱫ ᱪᱟᱹᱠᱨᱤ ᱠᱚ, ᱟᱫᱚ ᱧᱩᱛᱩᱢ ᱛᱮᱫ ᱠᱟᱹᱴᱤᱡ ᱞᱟᱹᱭ ᱛᱚᱨᱟ ᱧᱚᱜ ᱠᱟᱜ ᱵᱤᱱ᱾ ᱪᱟᱯᱩᱨᱟ ᱦᱟᱸᱥᱫᱟ᱾ ᱪᱟᱯᱩᱨᱟ ᱦᱟᱸᱥᱫᱟ᱾ ᱦᱳᱭ᱾ ᱴᱷᱤᱠ ᱜᱮᱭᱟ, ᱟᱫᱚ ᱵᱤᱴᱤ ᱟᱞᱮ ᱯᱟᱦᱴᱟ ᱥᱮᱫ ᱠᱷᱚᱱ ᱟᱨ ᱠᱚᱢᱤᱴᱤ ᱯᱟᱦᱴᱟ ᱥᱮᱫ ᱠᱷᱚᱱ ᱦᱮᱡ ᱥᱮᱴᱮᱨ ᱠᱷᱟᱹᱛᱤᱨ ᱛᱮ ᱟᱹᱰᱤ ᱟᱭᱢᱟ ᱥᱟᱨᱦᱟᱣ᱾ ᱡᱩᱫᱤ ᱠᱟᱞᱚᱢ ᱱᱚᱝᱠᱟ ᱜᱮᱠᱚ ᱡᱚᱢ ᱦᱚᱪᱚ ᱵᱚᱱᱟ, ᱡᱟᱦᱟᱸ ᱪᱮ ᱯᱚᱲᱟᱜᱚᱲ ᱟᱹᱛᱩ, ᱠᱚᱞᱚᱢ ᱯᱟᱲᱟ ᱠᱚ, ᱛᱚ ᱦᱤᱡᱩᱜᱼᱟ ᱪᱮ ᱵᱚᱱ ᱵᱟᱝᱟ? ᱦᱤᱡᱩᱜ ᱜᱮᱭᱟ᱾ ᱦᱳᱭ᱾ ᱴᱷᱤᱠ ᱜᱮᱭᱟ ᱵᱤᱴᱤ, ᱢᱟ ᱛᱚᱵᱮ ᱟᱞᱮ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ᱾ ᱡᱚᱦᱟᱨ ᱜᱮ᱾ ᱦᱮᱸ, ᱡᱚᱦᱟᱨ ᱜᱮ᱾ ᱟᱞᱮ ᱫᱚ ᱱᱚᱣᱟ ᱨᱮᱱ ᱜᱮ᱾ ᱦᱳᱭ᱾ ᱟᱹᱰᱤ ᱨᱟᱹᱥᱠᱟᱹ ᱠᱟᱛᱷᱟ᱾ ᱟᱫᱚ ᱪᱮᱫ ᱞᱮᱠᱟ ᱯᱮᱲᱟ ᱠᱚ ᱛᱤᱱᱟᱹᱜ ᱜᱟᱱ ᱵᱚᱱ ᱱᱮᱣᱛᱟ ᱟᱠᱟᱫ ᱠᱚᱣᱟ? ᱟᱹᱰᱤ ᱥᱟᱸᱜᱮ᱾ ᱦᱳᱭ᱾ ᱡᱟᱦᱟᱸ ᱯᱨᱟᱭᱤᱡᱽ ᱵᱚᱱ ᱡᱚᱢ ᱦᱚᱪᱚ ᱠᱮᱫ ᱠᱚᱣᱟ, ᱪᱮᱫ ᱞᱮᱠᱟ ᱯᱨᱟᱭᱤᱡᱽ ᱫᱚ? ᱪᱮᱫ ᱞᱮᱠᱟ ᱯᱨᱟᱭᱤᱡᱽ? ᱟᱨ ᱱᱚᱣᱟ ᱫᱚ ᱵᱚᱞ ᱮᱱᱮᱡ ᱠᱚᱛᱮ, ᱛᱟᱯᱚᱨᱮ ᱟᱹᱰᱤ ᱜᱟᱱ ᱱᱚᱝᱠᱟ ᱮᱱᱮᱡ ᱠᱚᱛᱮ ᱠᱚ ᱟᱹᱜᱩ ᱞᱮᱫ ᱛᱟᱦᱮᱸᱫ᱾ ᱦᱚᱸ, ᱦᱩᱭ ᱟᱠᱟᱱ ᱛᱟᱦᱮᱸᱫ᱾ ᱱᱤᱭᱟᱹ ᱥᱮᱨᱢᱟ ᱟᱹᱰᱤ ᱡᱳᱨ ᱵᱷᱤᱲ ᱞᱤᱧ ᱵᱩᱡᱷᱟᱹᱣᱮᱫᱼᱟ᱾ ᱦᱳᱭ᱾ ᱧᱤᱫᱟᱹ ᱯᱨᱳᱜᱨᱟᱢ ᱢᱮᱱᱟᱜ ᱟᱠᱟᱫᱼᱟ ᱛᱮᱦᱮᱧ ᱧᱤᱫᱟᱹ, ᱛᱟᱯᱚᱨᱮ ᱜᱟᱯᱟ ᱥᱯᱳᱨᱴ ᱢᱮᱱᱟᱜ ᱟᱠᱟᱫᱟ, ᱛᱟᱯᱚᱨᱮ ᱚᱱᱟ ᱯᱚᱨᱮ ᱯᱟᱞᱮ ᱫᱚ ᱰᱤᱥᱠᱳ ᱞᱟᱜᱽᱬᱮ, ᱩᱱᱟᱹᱜ ᱫᱚ ᱵᱟᱹᱞᱤᱧ ᱵᱟᱲᱟᱭᱟ᱾ ᱦᱳᱭ᱾ ᱛᱮᱦᱮᱧ ᱧᱤᱫᱟᱹ ᱫᱚ, ᱚᱱᱟ ᱢᱟ ᱵᱟᱹᱞᱤᱧ ᱵᱟᱰᱟᱭᱟ᱾ ᱯᱨᱟᱭᱤᱡᱽ ᱥᱤᱥᱴᱮᱢ᱾ ᱦᱳᱭ᱾ ᱟᱹᱰᱤ ᱡᱳᱨ ᱞᱤᱧ ᱠᱩᱥᱤᱭᱟᱜᱼᱟ᱾ ᱵᱟᱱᱟᱨ ᱞᱤᱧ ᱠᱩᱥᱤᱭᱟᱜᱼᱟ, ᱯᱨᱟᱭᱤᱡᱽ ᱡᱤᱞ ᱡᱚᱢ ᱦᱚᱸ ᱟᱨ ᱰᱤᱥᱠᱳ ᱮᱱᱮᱡ ᱠᱚᱦᱚᱸ᱾ ᱟᱨ ᱚᱠᱟ ᱠᱚᱨᱮ ᱵᱤᱱ ᱥᱮᱱ ᱵᱟᱲᱟ ᱟᱠᱟᱱᱟ ᱱᱤᱭᱟᱹ ᱥᱮᱨᱢᱟ? ᱱᱤᱭᱟᱹ ᱥᱮᱨᱢᱟ ᱵᱟᱝᱜᱮ, ᱵᱟᱹᱞᱤᱧ ᱥᱮᱱ ᱵᱟᱲᱟ ᱟᱠᱟᱱᱟ ᱟᱹᱞᱤᱧ ᱫᱚ᱾ ᱦᱳᱭ᱾ ᱡᱚᱢ ᱠᱚᱣᱟ ᱪᱮ ᱵᱟᱝᱟ? ᱩᱱᱟᱹᱜ ᱫᱚ ᱵᱟᱹᱞᱤᱧ ᱵᱟᱰᱟᱭ ᱟᱠᱟᱫᱼᱟ ᱢᱟᱲᱟᱝ ᱥᱮᱫᱟᱜ ᱠᱟᱛᱷᱟ ᱫᱚ᱾ ᱴᱷᱤᱠ ᱜᱮᱭᱟ, ᱛᱚᱵᱮ ᱟᱞᱮ ᱯᱟᱦᱴᱟ ᱥᱮᱫ ᱠᱷᱚᱱ ᱡᱟᱦᱟᱸ ᱯᱮ ᱱᱮᱣᱛᱟ ᱞᱮᱫ ᱞᱮᱭᱟ, ᱦᱮᱡ ᱥᱮᱴᱮᱨ ᱞᱮᱱᱟᱞᱮ, ᱟᱞᱮ ᱯᱟᱦᱴᱟ ᱥᱮᱫ ᱠᱷᱚᱱ ᱟᱯᱮ ᱟᱹᱰᱤ ᱟᱭᱢᱟ ᱥᱟᱨᱦᱟᱣ ᱱᱮᱣᱛᱟ ᱠᱷᱟᱹᱛᱤᱨ ᱛᱮ᱾ ᱛᱚᱵᱮ ᱡᱚᱦᱟᱨ ᱜᱮ ᱢᱟ ᱛᱚᱵᱮ᱾ ᱢᱟ ᱡᱚᱦᱟᱨ ᱜᱮ᱾ ᱧᱟᱢ ᱟᱠᱟᱫ ᱠᱤᱱᱟ ᱛᱚ ᱩᱱᱠᱤᱱ ᱥᱟᱞᱟᱜ ᱠᱷᱟᱴᱚ ᱢᱚᱪᱟ ᱛᱮ ᱠᱤᱪᱷᱩ ᱜᱟᱯᱟᱞᱢᱟᱨᱟᱣ ᱧᱚᱜᱼᱟ᱾ ᱯᱩᱭᱞᱩ ᱨᱮ ᱡᱚᱦᱟᱨ ᱜᱮ᱾ ᱡᱚᱦᱟᱨ ᱜᱮ᱾ ᱚᱠᱟ ᱠᱷᱚᱱᱟᱜ ᱵᱤᱱ ᱦᱮᱡ ᱟᱠᱟᱱᱟ? ᱟᱹᱞᱤᱧ ᱫᱚ ᱠᱚᱨᱚᱧᱡᱤᱭᱟᱹ ᱥᱮᱫ ᱠᱷᱚᱱᱟᱜ ᱞᱤᱧ ᱦᱮᱡ ᱟᱠᱟᱱᱟ᱾ ᱱᱚᱰᱮ ᱫᱚ ᱪᱮᱫ ᱞᱮᱠᱟ ᱯᱮᱲᱟ ᱦᱟᱸᱜ? ᱱᱚᱰᱮ ᱫᱚ ᱟᱭᱳ ᱛᱟᱠᱚ ᱚᱲᱟᱜ ᱞᱤᱧ ᱦᱮᱡ ᱟᱠᱟᱱᱟ᱾ ᱡᱚᱢ ᱵᱟᱲᱟ ᱦᱩᱭᱱᱟ? ᱡᱚᱢ ᱵᱟᱲᱟ ᱦᱩᱭᱱᱟ᱾ ᱯᱩᱨᱟᱹ ᱨᱟᱹᱥᱠᱟᱹ ᱞᱤᱧ ᱵᱩᱡᱷᱟᱹᱣᱟ, ᱪᱮᱫᱟᱜ ᱥᱮ ᱛᱮᱦᱮᱧ ᱢᱟᱱᱮ ᱯᱩᱭᱞᱩ ᱫᱷᱟᱣ ᱱᱤᱭᱟᱹ ᱦᱮᱡ ᱟᱠᱟᱱᱟᱞᱤᱧ᱾ ᱟᱨ ᱫᱷᱤᱱᱟᱹᱝ ᱱᱚᱰᱮ ᱪᱮᱫ ᱢᱮᱱᱟᱜ ᱵᱟᱲᱟᱭ ᱠᱟᱜ? ᱫᱷᱤᱱᱟᱹᱝᱟᱜ ᱫᱚ ᱚᱱᱠᱟ ᱞᱟᱹᱭᱟ ᱠᱚ ᱛᱚ, ᱠᱚᱢᱯᱤᱴᱤᱥᱚᱱ ᱡᱟᱛᱨᱟ ᱦᱩᱭᱩᱜᱼᱟ, ᱞᱮᱠᱤᱱ ᱞᱟᱹᱭᱟ ᱠᱚ, ᱟᱹᱞᱤᱧ ᱦᱚᱸ ᱩᱱᱟᱹᱜ ᱵᱟᱹᱞᱤᱧ ᱵᱟᱲᱟᱭ ᱟᱠᱟᱫᱼᱟ᱾ ᱟᱨ ᱧᱮᱞ ᱟᱹᱵᱤᱱ ᱥᱮ ᱵᱟᱝ? ᱚᱱᱠᱟ ᱢᱟ ᱵᱟᱹᱞᱤᱧ ᱵᱟᱲᱟᱭ ᱟᱠᱟᱫᱼᱟ, ᱧᱮᱞ ᱟᱹᱞᱤᱧ ᱥᱮ ᱵᱟᱝᱟ᱾ ᱟᱨ ᱜᱟᱯᱟ ᱦᱟᱸᱜ ᱪᱮᱫ ᱯᱨᱳᱜᱨᱟᱢ ᱢᱮᱱᱟᱜᱼᱟ, ᱚᱱᱟ ᱮᱴᱮᱱᱰ ᱛᱚᱨᱟᱭ ᱵᱤᱱ ᱥᱮ ᱵᱟᱝᱟ? ᱵᱟᱲᱟᱭ ᱵᱤᱱ ᱥᱮ ᱵᱟᱝ ᱜᱟᱯᱟ ᱪᱮᱫ ᱢᱮᱱᱟᱜᱼᱟ? ᱜᱟᱯᱟ ᱪᱮᱫ ᱢᱮᱱᱟᱜᱼᱟ, ᱚᱱᱠᱟ ᱢᱟ ᱰᱷᱟᱹᱵᱩᱝ ᱠᱚ ᱯᱟᱞᱮ ᱢᱮᱱᱟᱜ ᱟᱠᱟᱫᱼᱟ, ᱵᱟᱹᱞᱤᱧ ᱵᱟᱲᱟᱭ ᱟᱠᱟᱫᱼᱟ ᱩᱱᱟᱹᱜ ᱫᱚ ᱱᱟᱦᱟᱜ᱾ ᱟᱫᱚ ᱮᱴᱮᱱᱰ ᱛᱚᱨᱟᱭ ᱥᱮ ᱵᱟᱝᱟ? ᱚᱱᱠᱟ ᱫᱚ ᱧᱮᱞ ᱜᱮ ᱵᱟᱹᱞᱤᱧ᱾ ᱟᱨ ᱡᱤᱞ ᱫᱚ ᱛᱤᱱᱟᱹᱜ ᱠᱟᱛᱮ ᱵᱤᱱ ᱵᱟᱲᱟᱭᱟ? ᱵᱟᱹᱞᱤᱧ ᱞᱮᱠᱷᱟ ᱞᱮᱜᱼᱟ᱾ ᱵᱟᱹᱵᱤᱱ ᱞᱮᱠᱷᱟ ᱞᱮᱜᱼᱟ᱾ ᱛᱚ ᱢᱤᱫᱴᱮᱱ ᱫᱟᱹᱭ ᱛᱟᱹᱠᱤᱱ ᱡᱟᱦᱟᱸ ᱠᱤᱱ ᱛᱟᱦᱮᱸ ᱠᱟᱱᱟ, ᱟᱵᱚ ᱞᱟᱹᱜᱤᱫ ᱥᱚᱢᱚᱭ ᱠᱤᱱ ᱮᱢ ᱠᱮᱜᱼᱟ, ᱟᱵᱚ ᱞᱟᱹᱜᱤᱫ ᱟᱵᱚ ᱯᱟᱥᱴᱟ ᱥᱮᱫ ᱠᱷᱚᱱ ᱟᱹᱰᱤ ᱥᱟᱨᱦᱟᱣ᱾ ᱛᱚ ᱢᱩᱪᱟᱹᱫ ᱨᱮ ᱡᱚᱦᱟᱨ᱾ ᱡᱚᱦᱟᱨ ᱜᱮ᱾